ᱥᱟᱱᱟᱢ ᱠᱚᱜᱮ ᱡᱚᱦᱟᱨ᱾ ᱟᱹᱰᱤ ᱦᱚᱲ ᱜᱮ ᱵᱟᱝ ᱠᱚ ᱵᱟᱰᱟᱭᱟ, ᱟᱹᱞᱤᱧ ᱢᱤᱫ ᱦᱟᱨᱰ ᱪᱮᱞᱮᱧᱡᱽ ᱞᱤᱧ ᱦᱟᱛᱟᱣ ᱟᱠᱟᱫᱟ ᱡᱮ 21 ᱰᱮᱡᱽ ᱵᱷᱤᱛᱤᱨ ᱛᱮ 1 ᱞᱟᱠᱷ ᱴᱟᱠᱟ ᱤᱱᱠᱟᱢ ᱠᱚᱨᱟᱣ ᱟᱹᱞᱤᱧ, ᱚᱱᱟ ᱦᱚᱸ ᱚᱱᱞᱤ ᱚᱱᱞᱟᱭᱤᱱ ᱛᱷᱨᱩ ᱛᱮ᱾ Web development, app development, short video editing, social media agency ᱮᱢᱟᱱ ᱥᱠᱤᱞᱥ ᱠᱚ ᱢᱮᱱᱟᱜ ᱛᱟᱹᱞᱤᱧᱟ᱾ ᱱᱚᱣᱟ ᱥᱠᱤᱞᱥ ᱠᱚ ᱠᱷᱟᱴᱟᱣ ᱠᱟᱛᱮ ᱜᱮ 1 ᱞᱟᱠᱷ ᱠᱟᱹᱣᱰᱤ ᱞᱤᱧ ᱤᱱᱠᱟᱢ ᱞᱟᱹᱜᱤᱫ᱾ ᱚᱞᱨᱮᱰᱤ 6 ᱫᱤᱱ ᱯᱟᱨᱚᱢ ᱟᱠᱟᱱᱟ, ᱠᱟᱹᱢᱤ ᱠᱚᱦᱚᱸ ᱟᱹᱰᱤ ᱥᱯᱤᱰ ᱛᱮ ᱦᱩᱭᱩᱜ ᱠᱟᱱᱟ᱾ ᱛᱮᱦᱮᱧ ᱫᱚ 7 ᱫᱤᱱ ᱠᱟᱱᱟ᱾ 6 ᱫᱤᱱ ᱦᱟᱱᱛᱮ ᱱᱟᱛᱮ ᱫᱟᱹᱲ ᱟᱹᱪᱩᱨ ᱵᱟᱹᱜᱤ ᱠᱟᱛᱮ ᱢᱮᱠᱥᱤᱢᱟᱢ ᱴᱟᱭᱤᱢ ᱜᱮ ᱠᱚᱢᱯᱤᱭᱩᱴᱟᱨ, ᱞᱮᱯᱴᱚᱯ ᱚᱱ ᱠᱟᱛᱮ ᱫᱩᱲᱩᱵ ᱫᱩᱲᱩᱵ ᱠᱟᱹᱢᱤ ᱠᱚᱞᱤᱧ ᱠᱚᱨᱟᱣ ᱫᱟ, ᱥᱟᱶᱛᱮ ᱠᱞᱟᱭᱮᱱᱴ ᱥᱟᱶ ᱢᱳᱵᱟᱭᱤᱞ ᱛᱮ ᱨᱚᱯᱚᱲ ᱦᱩᱭᱩᱜ ᱠᱟᱱᱟ᱾ ᱱᱚᱝᱠᱟ ᱱᱚᱱ ᱥᱴᱚᱯ ᱠᱟᱹᱢᱤ ᱠᱷᱟᱹᱛᱤᱨ ᱦᱚᱲᱢᱚ ᱠᱚ ᱫᱷᱚᱠᱚᱞ ᱵᱟᱭ ᱦᱟᱛᱟᱣ ᱫᱟᱲᱮᱭᱟᱜ ᱠᱟᱱᱟ, ᱪᱮᱫᱟᱜ ᱥᱮ ᱧᱤᱫᱟᱹ 2 ᱵᱟᱡᱟᱜ 3 ᱵᱟᱡᱟᱜ ᱚᱠᱛᱚ ᱫᱷᱟᱹᱵᱤᱡ ᱵᱮᱸᱜᱮᱫ ᱠᱟᱛᱮ ᱞᱤᱧ ᱠᱟᱹᱢᱤᱭᱮᱫᱟ᱾ ᱚᱱᱟᱛᱮ ᱛᱮᱦᱮᱧ ᱫᱚ ᱦᱚᱲᱢᱚ ᱠᱚᱦᱚᱸ ᱵᱷᱟᱜᱮ ᱵᱟᱝ ᱵᱩᱡᱷᱟᱹᱜ ᱠᱟᱱᱟ, ᱰᱟᱭᱡᱮᱥᱴ ᱯᱨᱚᱵᱞᱮᱢ ᱦᱩᱭᱩᱜ ᱠᱟᱱᱟ᱾ ᱠᱟᱛᱷᱟ ᱨᱮᱜᱮ ᱢᱮᱱᱟᱜᱼᱟ, ᱫᱟᱲᱮ ᱜᱮ ᱫᱷᱚᱱ ᱫᱚ, ᱢᱮᱱᱫᱚ ᱦᱮᱞᱛᱷ ᱤᱥ ᱣᱮᱞᱛᱷ᱾ ᱦᱮᱞᱫᱤ ᱜᱮ ᱡᱩᱫᱤ ᱵᱟᱢ ᱛᱟᱦᱮᱱᱟ, ᱴᱟᱠᱟ ᱯᱩᱭᱥᱟᱹ ᱤᱱᱠᱟᱢ ᱠᱟᱛᱮ ᱪᱮᱫ ᱮᱢ ᱪᱤᱠᱟᱹᱭᱟ? ᱡᱷᱚᱛᱚ ᱤᱱᱠᱟᱢ ᱜᱮ ᱦᱚᱥᱯᱤᱴᱟᱞ ᱨᱮ ᱠᱷᱚᱨᱚᱪ ᱪᱟᱵᱟᱜ ᱛᱟᱢᱟ᱾ ᱚᱱᱟᱛᱮ ᱡᱟᱦᱟᱸ ᱛᱤᱱ ᱢᱟᱨᱟᱝ ᱠᱟᱹᱢᱤ ᱜᱮᱯᱮ ᱥᱴᱟᱨᱴ ᱨᱮᱦᱚᱸ, ᱛᱟᱞᱟᱨᱮ ᱢᱤᱫ ᱵᱟᱨ ᱫᱤᱱ ᱥᱠᱤᱯ ᱫᱚ ᱱᱤᱦᱟᱹᱛ ᱜᱮ ᱞᱟᱹᱠᱛᱤᱭᱟ ᱦᱚᱲᱢᱚ ᱞᱟᱹᱜᱤᱫ᱾